ᱢᱟ ᱥᱟᱱᱟᱢ ᱠᱚ ᱡᱚᱦᱟᱨ᱾ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱛ ᱨᱟᱡᱽ ᱨᱮᱱ ᱥᱮᱸᱜᱮᱞ ᱠᱟᱹᱢᱤᱭᱟᱹ ᱠᱚ, ᱥᱟᱶᱛᱮ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱥᱟᱱᱟᱢ ᱠᱚᱜᱮ ᱤᱧ ᱢᱟ ᱯᱟᱦᱴᱟ ᱥᱮᱫ ᱠᱷᱚᱱᱟᱜ ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨ᱾ ᱨᱮᱭᱟᱜ ᱵᱮᱥ ᱜᱮ ᱯᱨᱚᱵᱞᱮᱢ ᱧᱮᱞᱚᱜ ᱠᱟᱱᱟ᱾ ᱮᱱᱛᱮ ᱨᱮᱦᱚᱸ ᱡᱟᱦᱟᱸᱭ ᱡᱟᱦᱟᱸ ᱴᱷᱮᱡ ᱠᱷᱚᱱᱟᱜ ᱵᱚ ᱥᱮᱞᱮᱫ ᱫᱟᱲᱮ ᱠᱟᱫᱟ, ᱡᱩᱫᱤ ᱱᱮᱴᱣᱟᱨᱠ ᱵᱮᱥ ᱡᱟᱭᱜᱟ ᱨᱮ ᱢᱮᱱᱟᱜ ᱵᱚᱱᱟ, ᱟᱵᱚ ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱟᱵᱚ ᱵᱚ ᱞᱟᱹᱭ ᱫᱟᱲᱮᱭᱟᱜᱼᱟ᱾ ᱟᱨ ᱟᱵᱚᱣᱟᱜ ᱱᱚᱜᱼᱚᱭ ᱡᱮ ᱥᱚᱢᱟᱡᱽ ᱥᱩᱫᱷᱟᱹᱨ ᱨᱮᱭᱟᱜ ᱡᱟᱦᱟᱸ ᱜᱚᱢᱠᱮ ᱟᱵᱚ ᱛᱟᱞᱟᱨᱮ ᱵᱤᱪᱟᱹᱨᱮ ᱞᱟᱹᱭ ᱟᱠᱟᱫᱼᱟ ᱡᱮ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱟᱹᱜᱩ ᱛᱮ ᱞᱟᱜᱟᱣ ᱵᱚᱱᱟ᱾ ᱠᱟᱨᱚᱱ ᱱᱩᱠᱩ ᱢᱟᱹᱡᱷᱤ ᱠᱚᱜᱮ ᱟᱹᱛᱩ ᱫᱤᱥᱚᱢ ᱠᱚ ᱪᱟᱞᱟᱣ ᱠᱟᱱᱟ ᱟᱨ ᱱᱚᱰᱮ ᱜᱮ ᱢᱮᱱᱟᱜ ᱟᱠᱟᱫ ᱠᱚᱣᱟ᱾ ᱱᱚᱰᱮ ᱠᱷᱚᱡ ᱜᱮ ᱟᱵᱚ ᱵᱚᱫᱚᱞᱚᱜ ᱨᱮᱭᱟᱜ ᱰᱟᱦᱟᱨ ᱵᱚ ᱩᱫᱩᱜ ᱫᱟᱲᱮᱭᱟᱜᱼᱟ᱾ ᱢᱤᱢᱤᱫ ᱜᱚᱴᱟᱝ ᱠᱟᱛᱮ ᱡᱩᱫᱤ ᱟᱵᱚ ᱟᱹᱛᱩ ᱥᱟᱵ ᱠᱟᱛᱮ ᱟᱵᱚ ᱡᱟᱦᱟᱸ ᱞᱮᱠᱟ ᱠᱩᱨᱩᱢᱩᱴᱩ ᱵᱚ ᱫᱷᱩᱨᱟᱹᱣ ᱟᱠᱟᱱᱟ, ᱟᱵᱚ ᱥᱮᱸᱜᱮᱞ ᱥᱚᱢᱟᱡᱽ ᱵᱮᱱᱟᱣ ᱞᱮᱠᱟᱛᱮ ᱨᱮᱭᱟᱜ ᱟᱵᱚ ᱡᱟᱦᱟᱸ ᱟᱹᱛᱩ ᱠᱚᱨᱮ ᱜᱮ ᱟᱵᱚᱨᱮᱱ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ ᱢᱮᱱᱟᱜ ᱠᱚᱣᱟ, ᱟᱵᱚᱣᱟᱜ ᱠᱟᱹᱢᱤ ᱦᱚᱨᱟ ᱵᱚ ᱮᱛᱚᱦᱚᱵ ᱡᱟᱣᱨᱟᱭᱟ, ᱛᱟᱦᱞᱮ ᱠᱷᱟᱱ ᱟᱵᱚᱣᱟᱜ ᱥᱚᱢᱟᱡᱽ ᱨᱮᱭᱟᱜ ᱵᱚᱫᱚᱞ ᱱᱤᱥᱪᱤᱛ ᱟᱵᱚ ᱵᱚ ᱟᱹᱜᱩ ᱫᱟᱲᱮᱭᱟᱜᱼᱟ᱾ ᱠᱟᱨᱚᱱ ᱵᱚᱝᱥᱚᱨ ᱯᱚᱨ ᱵᱚᱝᱥᱚ ᱡᱚᱦᱚᱭ ᱢᱟᱹᱡᱷᱤᱜ ᱠᱟᱱᱟ ᱠᱚ, ᱱᱩᱠᱩ ᱢᱟᱹᱡᱷᱤ ᱡᱩᱫᱤ ᱱᱚᱝᱠᱟ ᱠᱚ ᱛᱮᱭᱟᱨ ᱪᱟᱞᱟᱜᱼᱟ, ᱛᱟᱦᱞᱮ ᱠᱷᱟᱱ ᱚᱱᱟ ᱟᱛᱳ ᱨᱮᱭᱟᱜ ᱟᱹᱰᱤ ᱚᱠᱚᱡ ᱠᱟᱹᱢᱤ ᱦᱚᱨᱟ ᱰᱟᱭᱢᱟ ᱰᱩᱭᱢᱩ ᱪᱟᱞᱟᱜᱼᱟ᱾ ᱠᱟᱨᱚᱱ ᱢᱤᱫ ᱞᱮᱛᱟᱲ ᱫᱚ ᱢᱤᱫ ᱦᱚᱲ ᱫᱚ ᱩᱱᱟᱹᱜ ᱵᱮᱥ ᱚᱠᱚᱡ ᱛᱮ ᱵᱟᱭ ᱪᱟᱞᱟᱣ ᱤᱫᱤ ᱫᱟᱲᱮᱭᱟᱜᱼᱟ᱾ ᱡᱩᱫᱤ ᱚᱞᱚᱜ ᱵᱟᱭ ᱛᱟᱦᱮᱱ ᱛᱟᱭᱟ, ᱥᱟᱢᱟᱡᱤᱠ, ᱫᱷᱟᱨᱢᱤᱠ, ᱨᱟᱡᱽᱱᱤᱛᱤᱠ ᱜᱮᱭᱟᱱ ᱵᱟᱭ ᱛᱟᱦᱮᱱ ᱛᱟᱭᱟ, ᱟᱨ ᱥᱟᱱᱟᱢ ᱟᱹᱛᱩ ᱦᱚᱲ ᱠᱚ ᱟᱛᱮ ᱡᱩᱫᱤ ᱱᱚᱣᱟ ᱵᱤᱪᱟᱹᱨ ᱵᱟᱭ ᱦᱩᱭᱩᱜᱼᱟ, ᱛᱟᱦᱞᱮ ᱠᱷᱟᱱ ᱟᱫᱚ ᱥᱳᱥᱚᱱ ᱜᱮ ᱦᱩᱭᱩᱜᱼᱟ, ᱥᱟᱥᱚᱱ ᱜᱮ ᱦᱩᱭᱩᱜᱼᱟ, ᱟᱵᱚᱣᱟᱜ ᱥᱚᱢᱟᱡᱽ ᱥᱩᱫᱷᱟᱹᱨ ᱠᱟᱹᱢᱤ ᱫᱚ ᱵᱟᱭ ᱧᱮᱞᱚᱜᱚᱜᱼᱟ᱾ ᱚᱱᱟ ᱞᱮᱠᱟᱛᱮ ᱟᱵᱚ ᱯᱟᱦᱴᱟ ᱥᱮᱫ ᱠᱷᱚᱱᱟᱜ ᱡᱟᱦᱟᱸ ᱵᱤᱪᱟᱹᱨ ᱵᱚ ᱥᱟᱢᱟᱝ ᱠᱟᱫᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱥᱟᱱᱟᱢ ᱟᱹᱛᱩ ᱨᱮᱱ ᱥᱟᱸᱜᱮ ᱦᱚᱲ ᱠᱚ ᱟᱛᱮ ᱡᱩᱫᱤ ᱚᱱᱠᱟᱱ ᱵᱮᱥ ᱢᱟᱹᱡᱷᱤ ᱥᱟᱞ ᱨᱮ ᱢᱤᱫ ᱫᱷᱟᱣ ᱵᱚ ᱵᱟᱪᱷᱟᱣ, ᱛᱟᱦᱞᱮ ᱠᱷᱟᱱ ᱟᱵᱚᱣᱟᱜ ᱥᱚᱢᱟᱡᱽ ᱨᱮᱭᱟᱜ ᱟᱹᱰᱤ ᱚᱠᱚᱡ ᱵᱚᱫᱚᱞ ᱧᱮᱞᱚᱜᱚᱜᱼᱟ᱾ ᱴᱷᱤᱠ ᱚᱱᱠᱟ ᱜᱮ ᱟᱨ ᱵᱤᱪᱟᱹᱨ ᱠᱚᱵᱚ ᱥᱟᱢᱟᱝ ᱠᱟᱫᱟ᱾ ᱢᱤᱫ ᱠᱟᱛᱷᱟ ᱛᱮ ᱢᱮᱱ ᱜᱟᱱᱚᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱵᱚᱣᱟᱜ ᱥᱚᱢᱟᱡᱽ ᱨᱮ ᱡᱟᱦᱟᱸ ᱦᱟᱺᱰᱤ ᱠᱟᱨᱚᱱ ᱛᱮᱜᱮ ᱟᱹᱰᱤ ᱚᱠᱚᱡ ᱵᱟᱹᱲᱤᱡ ᱠᱟᱹᱢᱤ ᱧᱮᱞᱚᱜᱚᱜ ᱠᱟᱱᱟ᱾ ᱟᱨ ᱱᱚᱣᱟ ᱦᱟᱺᱰᱤ ᱠᱟᱨᱚᱱ ᱛᱮᱜᱮ ᱥᱚᱢᱟᱡᱽ ᱨᱮ ᱵᱩᱞ ᱵᱷᱩᱛᱟᱹᱲ ᱦᱚᱲ ᱠᱚ ᱥᱟᱸᱜᱮᱜ ᱠᱟᱱᱟ, ᱨᱮᱦᱮᱫ ᱜᱮ ᱵᱟᱧᱪᱟᱣ ᱛᱟᱦᱮᱱ ᱠᱟᱱᱟ᱾ ᱟᱵᱚ ᱵᱚ ᱞᱟᱹᱭᱮᱜᱼᱟ, ᱟᱵᱚᱣᱟᱜ ᱥᱚᱢᱟᱡᱽ ᱨᱮ ᱡᱟᱱᱟᱢᱚᱜ ᱠᱷᱚᱱ ᱜᱩᱡᱩᱜ ᱛᱚᱠ ᱠᱚ ᱡᱟᱦᱟᱸ ᱦᱟᱺᱰᱤ ᱠᱚ ᱪᱚᱞ ᱟᱹᱜᱩ ᱟᱠᱟᱫᱼᱟ, ᱱᱚᱣᱟ ᱫᱚᱵᱚ ᱵᱚᱫᱚᱞᱟ᱾ ᱚᱱᱟ ᱡᱟᱭᱜᱟ ᱨᱮ ᱟᱵᱚ ᱵᱮᱨᱮᱞ ᱫᱟᱜ ᱛᱮ ᱵᱚᱸᱜᱟ ᱵᱩᱨᱩ ᱠᱟᱛᱮ ᱟᱵᱚᱣᱟᱜ ᱥᱚᱢᱟᱡᱽ ᱠᱟᱹᱢᱤ ᱵᱚ ᱛᱚᱨᱟᱣᱟ᱾ ᱟᱨ ᱟᱵᱚ ᱥᱮᱸᱜᱮᱞ ᱯᱟᱦᱴᱟ ᱥᱮᱫ ᱠᱷᱚᱱᱟᱜ ᱱᱚᱣᱟ ᱠᱟᱹᱢᱤ ᱠᱤᱱᱛᱩ ᱟᱹᱰᱤ ᱡᱟᱭᱜᱟ ᱨᱮ ᱱᱚᱣᱟ ᱵᱚ ᱦᱩᱭ ᱦᱚᱪᱚ ᱠᱮᱜᱼᱟ᱾ ᱢᱟᱲᱟᱝ ᱛᱮ ᱡᱟᱦᱟᱸ ᱞᱮᱠᱟᱱᱟᱜ ᱵᱤᱨᱳᱫᱷ ᱦᱤᱡᱩᱜ ᱠᱟᱱ ᱛᱟᱦᱮᱱᱟ, ᱱᱤᱛ ᱫᱚ ᱵᱚᱨᱛᱚᱢᱟᱱ ᱨᱮ ᱩᱱᱟᱹᱜ ᱵᱤᱨᱳᱫᱷ ᱫᱚ ᱵᱟᱭ ᱦᱤᱡᱩᱜ ᱠᱟᱱᱟ᱾ ᱚᱠᱚᱭ ᱠᱟᱹᱢᱤ ᱥᱟᱱᱟᱭᱮᱭᱟ, ᱠᱟᱹᱢᱤ ᱚᱪᱚᱣᱟᱭ ᱯᱮ᱾ ᱟᱨ ᱛᱤᱦᱤᱧ ᱵᱟᱜᱽᱢᱩᱱᱰᱤ, ᱛᱤᱦᱤᱧ ᱯᱩᱨᱩᱞᱤᱭᱟᱹ ᱡᱮᱞᱟ ᱨᱮᱭᱟᱜ ᱟᱲᱥᱟ ᱵᱞᱚᱠ ᱠᱚᱞᱟᱵᱚᱱᱤ ᱟᱹᱛᱩ ᱨᱮᱦᱚᱸ ᱛᱤᱦᱤᱧ ᱟᱵᱚᱣᱟᱜ ᱵᱮᱨᱮᱞ ᱫᱟᱜ ᱛᱮ ᱵᱚᱸᱜᱟ ᱵᱩᱨᱩ ᱠᱟᱛᱮ ᱵᱷᱟᱸᱰᱟᱱ ᱠᱟᱹᱢᱤ ᱢᱤᱫ ᱛᱚᱨᱟᱣ ᱮᱫ ᱛᱟᱵᱚᱱᱟᱠᱚ ᱟᱵᱚᱨᱮᱱ ᱡᱮᱞᱟ ᱥᱚᱢᱯᱟᱫᱚᱠ ᱨᱟᱢᱯᱚᱫᱚ ᱥᱚᱨᱮᱱ᱾ ᱛᱷᱚᱲᱟ ᱤᱧ ᱮᱱᱟᱱ ᱨᱤᱯᱳᱨᱴ ᱱᱚᱣᱟ ᱠᱟᱛᱷᱟᱭ ᱵᱟᱲᱟᱭ ᱦᱚᱪᱚ ᱟᱠᱟᱫᱤᱧᱟ᱾ ᱡᱟᱭᱜᱟ ᱡᱟᱭᱜᱟ ᱨᱮ ᱯᱨᱟᱭ ᱱᱚᱝᱠᱟ ᱠᱚ ᱦᱩᱭ ᱦᱚᱪᱚᱭᱮᱫ ᱛᱟᱵᱚᱱ ᱜᱮᱭᱟ᱾ ᱚᱱᱟᱨᱮ ᱱᱚᱝᱠᱟ ᱦᱩᱭᱩᱜ ᱠᱟᱱᱟ, ᱛᱷᱚᱲᱟ ᱵᱟᱰᱟᱭ ᱧᱟᱢ ᱟᱠᱟᱱᱟ ᱥᱮ ᱡᱟᱦᱟᱸ ᱟᱵᱚᱨᱮᱱ ᱠᱚᱨᱢᱤ ᱠᱚᱠᱚ, ᱥᱮᱸᱜᱮᱞ ᱠᱟᱹᱢᱤᱭᱟᱹ ᱠᱚ ᱚᱱᱟ ᱠᱚ ᱨᱤᱯᱳᱨᱴ ᱟᱠᱟᱫᱼᱟ᱾ ᱚᱱᱟ ᱯᱚᱨᱤᱵᱟᱨ, ᱢᱟᱱᱮ ᱚᱱᱟ ᱵᱚᱝᱥᱚ ᱨᱮᱱ ᱜᱮ ᱢᱤᱫ ᱥᱮᱫ ᱵᱟᱝ ᱠᱤᱪᱷᱩ ᱦᱚᱲ ᱫᱚ ᱟᱵᱚ ᱥᱮᱫ ᱢᱮᱱᱟᱜ ᱠᱤᱱᱟ ᱟᱨ ᱵᱟᱨ ᱦᱚᱲ ᱫᱚ ᱢᱚᱦᱚᱞ ᱥᱮᱫ ᱢᱮᱱᱟᱜ ᱠᱤᱱᱟ᱾ ᱟᱵᱚᱨᱮᱱ ᱦᱚᱲ ᱫᱚ ᱵᱮᱨᱮᱞ ᱫᱟᱜ ᱛᱮ ᱵᱚᱸᱜᱟ ᱵᱷᱟᱸᱰᱟᱱ ᱠᱚᱨᱟᱣ ᱦᱩᱭᱩᱜᱼᱟ᱾ ᱡᱟᱦᱟᱸᱭ ᱢᱚᱦᱚᱞ ᱥᱮᱫ ᱦᱮᱱᱟᱜ ᱠᱚᱣᱟ, ᱩᱱᱠᱩ ᱫᱚ ᱦᱟᱺᱰᱤ ᱪᱚᱰᱚᱨ ᱠᱟᱛᱮᱫ, ᱦᱟᱺᱰᱤ ᱵᱚᱸᱜᱟ ᱠᱟᱛᱮᱫ, ᱢᱟᱱᱮ ᱵᱷᱟᱸᱰᱟᱱ ᱠᱟᱹᱢᱤ ᱠᱚ ᱠᱚᱨᱟᱣᱮᱫᱼᱟ᱾ ᱢᱟᱱᱮ ᱢᱤᱫᱴᱮᱡ ᱦᱚᱲᱟᱜ ᱜᱮ ᱵᱷᱟᱸᱰᱟᱱ ᱠᱟᱹᱢᱤ ᱵᱟᱨ ᱨᱚᱠᱚᱢ ᱠᱟᱛᱮ ᱠᱚ ᱦᱩᱭ ᱦᱚᱪᱚᱭᱮᱫᱼᱟ᱾ ᱟᱵᱚ ᱥᱮᱸᱜᱮᱞᱟᱜ ᱫᱚ, ᱥᱮᱸᱜᱮᱞᱟᱜ ᱵᱤᱪᱟᱹᱨ ᱛᱮ ᱱᱚᱣᱟ ᱠᱟᱹᱢᱤ ᱦᱩᱭᱩᱜ ᱠᱟᱱᱟ᱾ ᱟᱫᱚ ᱡᱟᱠ, ᱟᱵᱚᱣᱟᱜ ᱵᱤᱪᱟᱹᱨ, ᱟᱵᱚᱣᱟᱜ ᱵᱤᱪᱟᱹᱨ ᱫᱷᱟᱨᱟ ᱟᱵᱚ ᱞᱮᱠᱟᱛᱮ ᱱᱚᱣᱟ ᱵᱚ ᱦᱩᱭ ᱦᱚᱪᱚᱭᱮᱫᱼᱟ᱾ ᱟᱫᱚ ᱱᱚᱣᱟ ᱠᱟᱹᱢᱤ ᱟᱵᱚ ᱱᱚᱰᱮ ᱪᱮᱫᱟᱜ ᱜᱚᱴᱟ ᱜᱮ ᱟᱵᱚ ᱱᱚᱝᱠᱟᱱᱟᱜ ᱠᱟᱹᱢᱤ ᱦᱩᱭ ᱪᱟᱞᱟᱜ ᱠᱟᱱᱟ᱾ ᱛᱮᱥᱟᱨ, ᱟᱵᱚ ᱡᱟᱦᱟᱸ ᱟᱵᱚᱨᱮᱱ ᱪᱟᱹᱠᱨᱤᱡᱤᱵᱤ ᱡᱩᱵᱚ ᱪᱷᱟᱛᱨᱚ ᱠᱚ ᱟᱨ ᱪᱟᱹᱠᱨᱤᱡᱤᱵᱤ ᱠᱚ, ᱱᱩᱠᱩ ᱱᱤᱛ ᱦᱟᱹᱵᱤᱡ ᱛᱮ ᱟᱵᱚᱣᱟᱜ ᱥᱚᱢᱟᱡᱽ ᱠᱟᱹᱢᱤ ᱨᱮ ᱩᱱᱟᱹᱜ ᱤᱱᱵᱷᱚᱞᱵᱷ ᱵᱟᱠᱚ ᱦᱩᱭ ᱟᱠᱟᱱᱟ, ᱢᱮᱱᱠᱷᱟᱱ ᱠᱚᱢ ᱵᱮᱥᱤ ᱠᱟᱛᱮ ᱥᱳᱥᱟᱞ ᱢᱤᱰᱤᱭᱟ ᱛᱮ ᱟᱵᱚᱣᱟᱜ ᱵᱤᱪᱟᱹᱨ ᱱᱩᱠᱩ ᱴᱷᱮᱱ ᱥᱮᱴᱮᱨ ᱟᱠᱟᱱᱟ᱾ ᱱᱩᱠᱩ ᱵᱟᱠᱚ ᱜᱚᱲᱚᱜ ᱠᱟᱱ ᱨᱮᱦᱚᱸ ᱢᱤᱫ ᱫᱤᱱ ᱵᱟᱝ ᱢᱤᱫ ᱫᱤᱱ ᱦᱤᱞᱳᱜ ᱟᱵᱚ ᱠᱚ ᱜᱚᱲᱚᱜᱼᱟ ᱟᱨ ᱱᱩᱠᱩ ᱴᱷᱮᱱ ᱚᱱᱟ ᱵᱤᱪᱟᱹᱨ ᱥᱮᱴᱮᱨᱚᱜ ᱠᱟᱱ ᱜᱮᱭᱟ᱾ ᱚᱱᱟ ᱞᱮᱠᱟᱛᱮ ᱢᱮᱱ ᱜᱟᱱᱚᱜᱼᱟ ᱡᱮ ᱡᱩᱣᱟᱹᱱ ᱠᱚᱦᱚᱸ ᱱᱤᱛᱚᱜ ᱠᱚ ᱵᱤᱪᱟᱹᱨᱟ᱾ ᱡᱚᱛᱚ ᱫᱤᱱ ᱵᱟᱠᱚ ᱵᱤᱪᱟᱹᱨ ᱠᱷᱟᱱ ᱩᱱᱠᱩ ᱟᱠᱚᱣᱟᱜ ᱢᱟᱱᱮ ᱵᱤᱵᱷᱤᱱᱱᱚ ᱡᱟᱭᱜᱟ ᱛᱮᱜᱮ ᱟᱵᱚᱣᱟᱜ ᱥᱚᱢᱟᱡᱽ ᱠᱷᱚᱡ ᱠᱚ ᱛᱟᱭᱚᱢ ᱦᱚᱪᱚᱭᱟ᱾ ᱟᱫᱚ ᱡᱩᱣᱟᱹᱱ ᱠᱚ ᱟᱵᱚ ᱩᱱᱠᱩ ᱴᱷᱮᱱ ᱵᱤᱪᱟᱹᱨ ᱵᱚ ᱥᱮᱴᱮᱨ ᱮᱫᱟ ᱡᱮ ᱥᱚᱢᱟᱡᱽ ᱨᱮᱭᱟᱜ ᱠᱟᱹᱢᱤ ᱨᱮ ᱟᱯᱮ ᱫᱮᱞᱟ ᱜᱚᱲᱚᱜ ᱯᱮ᱾ ᱤᱱᱟᱹ ᱛᱟᱭᱚᱢ 4 ᱱᱚᱢᱵᱚᱨ, ᱵᱷᱳᱴ ᱟᱨ ᱨᱟᱡᱽᱱᱤᱛᱤ ᱨᱮᱭᱟᱜ ᱠᱟᱛᱷᱟ᱾ ᱟᱪᱪᱷᱟ, ᱯᱷᱳᱱ ᱦᱮᱡ ᱜᱚᱫ ᱞᱮᱱᱟ᱾ ᱨᱟᱡᱽᱱᱤᱛᱤ ᱨᱮᱭᱟᱜ ᱠᱟᱛᱷᱟ᱾ ᱱᱚᱣᱟ ᱵᱷᱳᱴ ᱟᱨ ᱨᱟᱡᱽᱱᱤᱛᱤ, ᱩᱱᱫᱤᱱ ᱫᱚ ᱟᱵᱚᱨᱮᱱ ᱥᱚᱢᱟᱡᱽ ᱨᱮᱱ ᱦᱚᱲ ᱵᱷᱳᱴ ᱪᱮᱫ ᱠᱟᱱᱟ, ᱵᱷᱳᱴ ᱪᱮᱫᱟᱜ ᱠᱚ ᱮᱢᱟ, ᱱᱚᱣᱟ ᱵᱟᱠᱚ ᱵᱟᱰᱟᱭ ᱠᱟᱱ ᱛᱟᱦᱮᱱᱟ᱾ ᱮᱠᱢᱟᱛᱨᱚ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱜᱮ ᱱᱚᱣᱟ ᱵᱷᱳᱴ ᱟᱨ ᱨᱟᱡᱽᱱᱤᱛᱤ ᱨᱮᱭᱟᱜ ᱠᱟᱛᱷᱟᱭ ᱵᱟᱰᱟᱭ ᱛᱤᱭᱳᱜ ᱦᱚᱪᱚ ᱫᱟᱲᱮ ᱟᱠᱟᱣᱟᱫ ᱵᱚᱱᱟ᱾ ᱟᱨ ᱚᱱᱟ ᱞᱮᱠᱟ ᱛᱮᱜᱮ ᱛᱮᱦᱮᱧ ᱟᱵᱚ ᱵᱚ ᱵᱤᱪᱟᱹᱨ ᱠᱟᱱᱟ ᱡᱮ ᱟᱵᱚ ᱛᱟᱞᱟᱨᱮ ᱨᱟᱡᱽᱱᱤᱛᱤ ᱨᱮᱭᱟᱜ ᱵᱤᱪᱟᱹᱨ ᱮᱠᱟᱱᱛᱚᱭ ᱞᱟᱹᱠᱛᱤ ᱢᱮᱱᱟᱜ ᱟᱠᱟᱫᱼᱟ᱾ ᱠᱟᱨᱚᱱ ᱟᱢ ᱪᱮᱠᱟᱭ ᱞᱟᱹᱜᱤᱫ ᱮᱢ ᱵᱷᱳᱴᱟ? ᱟᱢᱟᱜ ᱡᱟᱹᱛᱤ ᱫᱷᱚᱨᱚᱢ ᱦᱟᱥᱟ ᱵᱷᱟᱥᱟ ᱞᱟᱹᱜᱤᱫ, ᱟᱢᱟᱜ ᱨᱳᱡᱽᱜᱟᱨ ᱞᱟᱹᱜᱤᱫ᱾ ᱚᱱᱟ ᱞᱟᱹᱜᱤᱫ ᱛᱮ ᱵᱷᱳᱴ ᱞᱮᱠᱟᱛᱮ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱞᱟᱹᱜᱤᱫ ᱡᱩᱫᱤ ᱟᱢ ᱱᱚᱣᱟᱢ ᱩᱭᱦᱟᱹᱨᱟ, ᱛᱟᱦᱞᱮ ᱠᱷᱟᱱ ᱟᱵᱚ ᱵᱷᱳᱴ ᱨᱮᱭᱟᱜ ᱢᱩᱞᱞᱚ ᱵᱚ ᱵᱟᱰᱟᱭ ᱫᱟᱲᱮᱭᱟᱜᱼᱟ᱾ ᱢᱮᱱᱠᱷᱟᱱ ᱱᱤᱛ ᱦᱟᱹᱵᱤᱡ ᱛᱮ ᱟᱵᱚᱨᱮᱱ ᱦᱚᱲ ᱫᱚ ᱥᱚᱢᱟᱡᱽ ᱞᱟᱹᱜᱤᱫ ᱫᱚ ᱵᱟᱠᱚ ᱵᱷᱳᱴ ᱠᱟᱱᱟ, ᱯᱮᱴ ᱯᱚᱨᱤᱵᱟᱨ ᱟᱨ ᱱᱤᱡᱮ ᱥᱟᱨᱛᱷᱚ ᱞᱟᱹᱜᱤᱫ ᱠᱚ ᱵᱷᱳᱴ ᱠᱟᱱᱟ᱾ ᱚᱱᱟ ᱞᱮᱠᱟᱛᱮ ᱡᱚᱛᱠᱷᱚᱱ ᱱᱩᱠᱩ ᱦᱚᱲ ᱵᱟᱠᱚ ᱵᱤᱪᱟᱹᱨᱟ, ᱵᱟᱠᱚ ᱵᱚᱫᱚᱞᱚᱜᱼᱟ, ᱛᱚᱛᱚᱠᱷᱚᱱ ᱠᱤᱱᱛᱩ ᱟᱵᱚᱣᱟᱜ ᱚᱫᱷᱤᱠᱟᱨ ᱠᱷᱚᱱᱟᱜ ᱵᱚ ᱵᱚᱧᱪᱤᱛ ᱵᱚ ᱛᱟᱦᱮᱱᱟ᱾ ᱟᱨ ᱢᱩᱪᱟᱹᱫ ᱨᱮ ᱢᱚᱦᱤᱞᱟ ᱠᱚ, ᱢᱚᱦᱤᱞᱟ ᱠᱚ ᱥᱚᱥᱚᱠᱛᱤᱠᱚᱨᱚᱱ ᱞᱟᱹᱜᱤᱫ ᱛᱮᱜᱮ ᱟᱵᱚ ᱟᱹᱰᱤ ᱢᱟᱲᱟᱝ ᱠᱷᱚᱱᱟᱜ ᱜᱮ ᱟᱵᱚᱣᱟᱜ ᱠᱟᱛᱷᱟ ᱠᱚ, ᱵᱤᱪᱟᱹᱨ ᱠᱚᱵᱚ ᱞᱟᱹᱭ ᱟᱹᱜᱩ ᱟᱠᱟᱫ ᱜᱮᱭᱟ᱾ ᱢᱮᱱᱠᱷᱟᱱ ᱞᱟᱜᱮᱫ 17 ᱛᱟᱹᱨᱤᱠᱷ ᱥᱩᱯᱨᱤᱢ ᱠᱳᱨᱴ ᱠᱷᱚᱱᱟᱜ ᱨᱟᱭ ᱮ ᱮᱢ ᱠᱮᱜᱼᱟ, ᱡᱟᱦᱟᱸ ᱫᱚ ᱥᱚᱝᱵᱤᱫᱷᱟᱱ ᱠᱷᱚᱱ, ᱥᱚᱝᱵᱤᱫᱷᱟᱱ ᱜᱮ ᱥᱚᱨᱵᱮ ᱥᱚᱨᱵᱟ, ᱥᱚᱝᱵᱤᱫᱷᱟᱱᱟᱜ ᱟᱫᱷᱟᱨ ᱞᱮᱠᱟᱛᱮ ᱥᱟᱱᱟᱢ ᱦᱚᱲ ᱥᱚᱢᱟᱱ ᱦᱚᱠ ᱠᱚ ᱧᱟᱢᱟ᱾ ᱟᱫᱚ ᱢᱳᱣᱞᱤᱠ ᱚᱫᱷᱤᱠᱟᱨ ᱠᱟᱱᱟ᱾ ᱠᱳᱨᱴ ᱱᱚᱣᱟ ᱨᱟᱭ ᱮ ᱮᱢ ᱠᱮᱜᱼᱟ ᱡᱮ ᱯᱚᱭᱛᱨᱤᱠ ᱥᱚᱢᱯᱚᱛᱛᱤ ᱪᱮᱛᱟᱱ ᱨᱮ ᱥᱟᱱᱟᱢ ᱦᱚᱲᱟᱜ ᱥᱚᱢᱟᱱ ᱚᱫᱷᱤᱠᱟᱨ ᱢᱮᱱᱟᱜ ᱟᱠᱟᱫᱼᱟ᱾ ᱟᱹᱰᱤ ᱦᱚᱲ ᱛᱟᱞᱟ ᱛᱟᱞᱟᱨᱮ ᱦᱚᱞᱟ ᱢᱤᱫᱴᱮᱡ ᱢᱮᱰᱟᱢ ᱮ ᱞᱟᱹᱭᱮᱫ ᱛᱟᱦᱮᱱᱟ ᱡᱮ ᱡᱟᱶᱟᱭ ᱠᱟᱛᱮ ᱢᱟ जोहार, जय धर्म। आज हमारे साथ हैं संगीता कच्छप दीदी। मैं संगीता कच्छप दीदी का आप लोगों को परिचय दे दूं। यह है सरना प्रार्थना सभा में इनका बहुत बड़ा भूमिका रहा है, जो कि रांची से लेके सिलीगुड़ी नेपाल तक इन्होंने सरना धर्म को जागरूक करने में बहुत ही बड़ा अपना योगदान दिया है, 10-15 साल। आइए हम जानेंगे संगीता कच्छप दीदी से, जैसे कि अभी आप लोग जान रहे माहौल चला है ईसाई का, तो हम जानेंगे सरना धर्म है क्या। और हम सरना समाज ᱢᱚᱦᱤᱞᱟ ᱠᱚᱦᱚᱸ ᱥᱚᱢᱟᱱ ᱦᱚᱠ ᱟᱹᱭᱫᱟᱹᱨᱤ ᱨᱮᱭᱟᱜ ᱠᱟᱛᱷᱟ ᱱᱚᱰᱮ ᱯᱟᱥ ᱮᱱᱟ ᱟᱨ ᱫᱟᱨᱟᱭ ᱠᱟᱱ ᱫᱤᱱ ᱨᱮ ᱱᱚᱣᱟ ᱵᱟᱥᱛᱚᱵ ᱨᱩᱯᱮ ᱧᱟᱢᱟ, ᱱᱤᱭᱟᱹ ᱟᱥ ᱟᱵᱚ ᱴᱷᱮᱱ ᱛᱟᱦᱮᱸᱭᱮᱱᱟ᱾ ᱢᱟ ᱤᱧ ᱯᱟᱦᱴᱟ ᱥᱮᱫ ᱠᱷᱚᱱᱟᱜ ᱤᱧᱟᱹᱜ ᱠᱷᱟᱴᱚ ᱢᱟᱪᱷᱟ ᱠᱟᱛᱷᱟ ᱠᱚᱧ ᱫᱚᱦᱚ ᱠᱮᱜᱼᱟ᱾ ᱵᱟᱹᱠᱤ ᱠᱚ ᱢᱟ ᱟᱯᱟᱱ ᱟᱹᱯᱤᱱ ᱟᱵᱚᱣᱟᱜ ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱡᱚᱛᱚ ᱦᱚᱲ ᱞᱟᱹᱭ ᱛᱟᱵᱚᱱ ᱯᱮ᱾ ᱟᱨ ᱱᱚᱣᱟ ᱡᱩᱢ ᱯᱩᱨᱟᱹ ᱞᱮᱛᱟᱲ ᱡᱟᱹᱨᱤ ᱛᱟᱦᱮᱱ ᱢᱟ ᱨᱚᱲ ᱨᱮᱭᱟᱜ᱾ ᱢᱟ ᱥᱟᱱᱟᱢ ᱠᱚ ᱡᱚᱦᱟᱨ᱾ ᱟᱪᱪᱷᱟ, ᱤᱧ ᱵᱷᱤᱢᱚ ᱢᱩᱨᱢᱩ᱾ ᱱᱚᱣᱟ ᱱᱤᱛᱚᱜ ᱡᱟᱦᱟᱸ ᱥᱤᱸᱜᱟᱹᱲᱟᱜ ᱡᱩᱢ ᱢᱤᱴᱤᱝ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱟᱨ ᱱᱚᱣᱟ ᱡᱩᱢ ᱨᱮ ᱥᱮᱞᱮᱫ ᱟᱠᱟᱱ ᱡᱚᱛᱚ ᱠᱚᱜᱮ ᱥᱮᱸᱜᱮᱞ ᱡᱚᱦᱟᱨ᱾ ᱛᱚ, ᱟᱵᱚᱣᱟᱜ ᱯᱷᱟᱱᱰ ᱞᱮᱠᱟᱛᱮ ᱤᱧ ᱞᱟᱹᱭ ᱥᱟᱰᱮᱭᱟ, ᱟᱵᱚᱣᱟᱜ ᱡᱟᱦᱟᱸ ᱥᱮᱸᱜᱮᱞ ᱯᱷᱟᱱᱰ, ᱥᱮᱱᱴᱨᱟᱞ ᱯᱷᱟᱱᱰ, ᱟᱫᱚ ᱟᱵᱚ ᱱᱤᱭᱟᱹ ᱫᱷᱟᱣ ᱱᱚᱣᱟ ᱱᱚᱜᱼᱚᱭ ᱡᱩᱞᱟᱭ ᱢᱟᱹᱦᱱᱟᱹ, ᱛᱮᱦᱮᱧ ᱫᱚ ᱞᱟᱥᱴ ᱢᱟᱹᱦᱱᱟᱹ ᱠᱟᱱᱟ, ᱡᱩᱞᱟᱭ ᱨᱮᱭᱟᱜ ᱞᱟᱥᱴ ᱛᱟᱹᱨᱤᱠᱷ, 31 ᱡᱩᱞᱟᱭ᱾ ᱟᱫᱚ ᱱᱚᱣᱟ ᱢᱟᱹᱦᱱᱟᱹ 13 ᱦᱚᱲ ᱠᱚ ᱵᱷᱮᱡᱟ ᱟᱠᱟᱫᱼᱟ ᱟᱵᱚᱣᱟᱜ ᱡᱟᱦᱟᱸ ᱯᱷᱟᱱᱰ ᱨᱮ᱾ ᱛᱚ 13 ᱦᱚᱲ ᱠᱚ ᱵᱷᱮᱡᱟ ᱟᱠᱟᱫ, ᱩᱱᱠᱩᱣᱟᱜ ᱧᱩᱛᱩᱢᱤᱧ ᱞᱟᱹᱭᱟ ᱟᱨ ᱟᱵᱚ ᱱᱚᱣᱟ ᱪᱮᱛᱟᱱ ᱨᱮᱯᱮ ᱟᱸᱡᱚᱢᱟ᱾ ᱛᱚ ᱮᱦᱚᱵ, ᱵᱩᱰᱷᱟᱱ ᱢᱟᱨᱰᱤ, ᱡᱟᱦᱟᱸ ᱨᱟᱩᱨᱠᱮᱞᱟ, ᱱᱩᱭ ᱫᱚ ᱮᱰᱵᱷᱟᱱᱥ ᱮ ᱵᱷᱮᱡᱟᱭᱮᱫᱼᱟᱭ 1 ᱡᱩᱱ ᱨᱮᱜᱮ, ᱡᱩᱞᱟᱭ ᱵᱟᱠᱷᱨᱟᱭ ᱵᱷᱮᱡᱟ ᱞᱮᱫᱼᱟ 1000 ᱴᱟᱠᱟ᱾ ᱱᱮᱠᱥᱴ ᱢᱮᱱᱟᱭᱟ 4 ᱡᱩᱞᱟᱭ, ᱢᱟᱝᱜᱟᱞ ᱯᱟᱲᱤᱭᱟ, ᱡᱟᱢᱥᱮᱫᱽᱯᱩᱨ, ᱱᱩᱭ 1000 ᱴᱟᱠᱟᱭ ᱵᱷᱮᱡᱟ ᱟᱠᱟᱫᱼᱟ᱾ 2 ᱡᱩᱞᱟᱭ, ᱟᱨ ᱱᱟᱨᱮᱱᱫᱚᱨ ᱦᱮᱢᱵᱨᱚᱢ, ᱨᱟᱩᱨᱠᱮᱞᱟ, ᱱᱩᱭ 1000 ᱴᱟᱠᱟᱭ ᱵᱷᱮᱡᱟ ᱟᱠᱟᱫᱼᱟ᱾ 2 ᱡᱩᱞᱟᱭ, ᱢᱟᱝᱜᱟᱞ ᱴᱩᱰᱩ, ᱨᱮᱞᱣᱮ, ᱡᱟᱢᱥᱮᱫᱽᱯᱩᱨ, ᱱᱩᱭ ᱵᱷᱮᱡᱟ ᱟᱠᱟᱫᱼᱟᱭ 1000 ᱴᱟᱠᱟ᱾ ᱱᱮᱠᱥᱴ ᱢᱮᱱᱟᱭᱟ 7 ᱡᱩᱞᱟᱭ, ᱥᱭᱟᱢᱞᱟᱞ ᱢᱩᱨᱢᱩ, ᱡᱟᱢᱩᱨᱤᱭᱟ ᱵᱞᱚᱠ, ᱡᱟᱢᱩᱨᱤᱭᱟ ᱵᱞᱚᱠ, ᱱᱩᱭ ᱵᱷᱮᱡᱟ ᱟᱠᱟᱫ 1000 ᱴᱟᱠᱟ᱾ ᱡᱟᱦᱟᱸ ᱡᱟᱢᱩᱨᱤᱭᱟ ᱵᱞᱚᱠ ᱫᱚ ᱱᱚᱣᱟ ᱫᱚ ᱯᱚᱥᱪᱤᱢ ᱵᱚᱨᱫᱷᱚᱢᱟᱱ ᱨᱮ ᱢᱮᱱᱟᱜᱼᱟ᱾ ᱱᱮᱠᱥᱴ ᱢᱮᱱᱟᱭᱟ 8 ᱡᱩᱞᱟᱭ, 8 ᱡᱩᱞᱟᱭ ᱨᱮ ᱵᱷᱮᱡᱟ ᱟᱠᱟᱫ ᱨᱟᱵᱤ ᱱᱟᱨᱟᱭᱚᱱ ᱥᱚᱨᱮᱱ, ᱵᱷᱩᱵᱽᱱᱮᱥᱣᱚᱨ, ᱱᱩᱭ 500 ᱴᱟᱠᱟᱭ ᱵᱷᱮᱡᱟ ᱟᱠᱟᱫᱼᱟ᱾ ᱱᱮᱠᱥᱴ ᱢᱮᱱᱟᱭᱟ 11 ᱡᱩᱞᱟᱭ, ᱦᱟᱨᱤ ᱢᱩᱨᱢᱩ, ᱡᱟᱦᱟᱸ ᱤᱝᱞᱤᱥ ᱵᱟᱡᱟᱨ, ᱢᱟᱞᱫᱟ, ᱱᱩᱭ 1000 ᱴᱟᱠᱟᱭ ᱵᱷᱮᱡᱟ ᱟᱠᱟᱫᱼᱟ᱾ ᱱᱮᱠᱥᱴ ᱢᱮᱱᱟᱭᱟ 11 ᱡᱩᱞᱟᱭ, ᱵᱟᱜᱽᱨᱟᱭ, ᱟᱫᱚ ᱵᱟᱜᱽᱨᱟᱭ ᱧᱩᱛᱩᱢ ᱛᱮ ᱦᱮᱡ ᱟᱠᱟᱱᱟ, ᱚᱠᱚᱭ ᱠᱟᱱᱟᱭ? ᱢᱟᱲᱟᱝ ᱦᱚᱸᱭ ᱵᱷᱮᱡᱟ ᱞᱮᱫᱼᱟ, ᱟᱫᱚ ᱵᱟᱜᱽᱨᱟᱭ ᱡᱟᱦᱟᱸ ᱜᱮ, ᱟᱨ ᱱᱚᱰᱮ ᱫᱚ ᱨᱮᱠᱚᱨᱰ ᱨᱮ ᱵᱟᱹᱱᱩᱜᱼᱟ᱾ ᱟᱨ ᱱᱩᱭ 1000 ᱴᱟᱠᱟᱭ ᱵᱷᱮᱡᱟ ᱟᱠᱟᱫᱼᱟ᱾ ᱱᱮᱠᱥᱴ ᱢᱮᱱᱟᱭᱟ 15 ᱡᱩᱞᱟᱭ, ᱟᱱᱤᱢᱟ ᱢᱩᱨᱢᱩ, ᱟᱨ ᱡᱟᱦᱟᱸ ᱛᱟᱞᱰᱟᱝᱨᱟ ᱵᱞᱚᱠ, ᱟᱨ ᱱᱩᱭ ᱵᱷᱮᱡᱟ ᱟᱠᱟᱫ 500 ᱨᱩᱯᱤᱭᱟ᱾ ᱟᱨ ᱱᱚᱰᱮ ᱠᱷᱚᱱ ᱱᱮᱠᱥᱴ ᱢᱮᱱᱟᱭᱟ 18 ᱡᱩᱞᱟᱭ, ᱨᱟᱛᱟᱱ ᱴᱩᱰᱩ, ᱫᱷᱟᱱᱤᱭᱟᱠᱷᱟᱞᱤ ᱵᱞᱚᱠ, ᱟᱨ ᱦᱩᱜᱽᱞᱤ᱾ ᱛᱚ ᱱᱩᱭ ᱵᱷᱮᱡᱟ ᱟᱠᱟᱫ 500 ᱨᱩᱯᱤᱭᱟ᱾ ᱱᱮᱠᱥᱴ ᱢᱮᱱᱟᱭᱟ 20 ᱡᱩᱞᱟᱭ ᱨᱮ ᱢᱚᱛᱤᱞᱟᱞ ᱥᱚᱨᱮᱱ, ᱪᱷᱟᱱᱣᱟ ᱵᱞᱚᱠ, ᱱᱩᱭ 500 ᱴᱟᱠᱟᱭ ᱵᱷᱮᱡᱟ ᱟᱠᱟᱫᱼᱟ᱾ ᱱᱮᱠᱥᱴ 22 ᱡᱩᱞᱟᱭ ᱨᱮ ᱠᱟᱞᱤᱫᱟᱥ ᱧᱩᱛᱩᱢ ᱛᱮ ᱵᱷᱮᱡᱟ ᱟᱠᱟᱫ 2000 ᱴᱟᱠᱟ᱾ ᱟᱫᱚ ᱱᱩᱭᱟᱜ ᱦᱚᱸ ᱨᱮᱠᱚᱨᱰ ᱨᱮ ᱵᱟᱹᱱᱩᱜᱼᱟ ᱚᱠᱚᱭ ᱠᱟᱱᱟᱭ᱾ ᱟᱫᱚ ᱟᱵᱚ ᱡᱟᱦᱟᱸ ᱜᱮᱵᱚᱱ ᱵᱟᱰᱟᱭᱟ, ᱮᱱᱠᱷᱟᱱ ᱟᱵᱚ ᱵᱚᱱ ᱞᱟᱹᱭ ᱟᱱᱟᱝ ᱚᱠᱚᱭ ᱠᱟᱱᱟᱭ, ᱚᱠᱟ ᱠᱷᱚᱱᱮ ᱵᱷᱮᱡᱟ ᱟᱠᱟᱫᱼᱟᱭ᱾ ᱞᱮᱠᱤᱱ ᱱᱚᱣᱟ ᱧᱩᱛᱩᱢ ᱛᱮ ᱢᱮᱱᱟᱜᱼᱟ, ᱨᱮᱠᱚᱨᱰ ᱨᱮ ᱫᱚ ᱵᱟᱹᱱᱩᱜᱼᱟ, ᱮᱠᱟᱣᱩᱱᱴ ᱨᱮ ᱫᱮᱠᱷᱟᱣᱮᱫᱼᱟᱭ᱾ ᱛᱚ ᱠᱟᱞᱤᱫᱟᱥ ᱚᱠᱚᱭ ᱠᱟᱱᱟᱭ, ᱱᱚᱣᱟ ᱛᱟᱵᱚ ᱛᱷᱚᱲᱟ ᱯᱟᱛᱟ ᱵᱚᱱ ᱞᱟᱜᱟᱣᱟ, ᱡᱮᱛᱮ ᱠᱚᱛᱮ ᱜᱮ 2000 ᱴᱟᱠᱟ ᱵᱷᱮᱡᱟ ᱟᱠᱟᱫᱼᱟ᱾ ᱟᱨ ᱞᱟᱥᱴ ᱨᱮ ᱢᱮᱱᱟᱭᱟ ᱢᱟᱫᱟᱱ ᱢᱩᱨᱢᱩ, ᱟᱨ ᱡᱟᱦᱟᱸ ᱡᱮ ᱯᱟᱹᱠᱩᱲ ᱠᱷᱚᱱ, ᱟᱫᱚ ᱱᱩᱠᱤᱱ 1000 ᱴᱟᱠᱟ ᱠᱤᱱ ᱵᱷᱮᱡᱟ ᱟᱠᱟᱫᱼᱟ᱾ ᱟᱫᱚ ᱚᱱᱠᱟᱛᱮ ᱱᱚᱣᱟ ᱢᱟᱹᱦᱱᱟᱹ 13 ᱦᱚᱲ ᱵᱚᱱ ᱵᱷᱮᱡᱟ ᱟᱠᱟᱜᱼᱟ᱾ ᱟᱨ ᱟᱵᱚ ᱴᱳᱴᱟᱞ ᱢᱟᱱᱮ 12,000 ᱱᱚᱣᱟ ᱢᱟᱹᱦᱱᱟᱹ ᱵᱷᱮᱡᱟ ᱟᱠᱟᱱᱟ᱾ ᱟᱫᱚ ᱱᱚᱣᱟ ᱢᱟᱹᱦᱱᱟᱹ ᱠᱟᱹᱡ ᱵᱟᱹᱲᱛᱤ ᱵᱚᱱ ᱵᱷᱮᱡᱟ ᱟᱠᱟᱜᱼᱟ᱾ ᱟᱨ ᱱᱮᱠᱥᱴ, ᱯᱤᱪᱷᱞᱮ ᱢᱟᱹᱦᱱᱟᱹ ᱫᱚ ᱛᱟᱦᱮᱸ ᱠᱟᱱᱟ ᱟᱴ ᱦᱚᱲ ᱜᱮᱠᱚ ᱵᱷᱮᱡᱟ ᱞᱮᱜᱼᱟ, ᱡᱟᱦᱟᱸ 7,000 ᱴᱟᱠᱟ ᱛᱟᱦᱮᱸ ᱠᱟᱱᱟ᱾ ᱟᱫᱚ ᱚᱱᱟ ᱞᱮᱠᱟᱛᱮ ᱡᱟᱦᱟᱸ ᱜᱮᱵᱚᱱ ᱵᱷᱮᱡᱟ ᱟᱠᱟᱫ, ᱢᱟ ᱟᱹᱰᱤ ᱥᱟᱨᱦᱟᱣ ᱜᱚᱢᱠᱮ ᱥᱮᱫ ᱠᱷᱚᱱ, ᱥᱮᱸᱜᱮᱞ ᱥᱮᱫ ᱠᱷᱚᱱ᱾ ᱱᱚᱝᱠᱟ ᱜᱮ ᱟᱨᱦᱚᱸ ᱵᱟᱹᱠᱤ ᱠᱚ ᱟᱹᱰᱤ ᱜᱟᱱ ᱱᱚᱜᱼᱚᱭ ᱟᱵᱚ ᱨᱮᱡᱤᱥᱴᱨᱮᱥᱚᱱ ᱥᱟᱸᱜᱮ ᱛᱮ ᱥᱟᱸᱜᱮ ᱵᱚᱱ ᱨᱮᱡᱤᱥᱴᱨᱮᱥᱚᱱ ᱟᱠᱟᱫᱼᱟ᱾ ᱟᱨ ᱱᱤᱛᱚᱜ ᱫᱷᱟᱹᱨᱤᱡ ᱛᱮ ᱟᱵᱚᱣᱟᱜ ᱨᱮᱡᱤᱥᱴᱨᱮᱥᱚᱱ ᱢᱮᱱᱟᱜᱼᱟ 86 ᱢᱮᱢᱵᱟᱨ᱾ ᱟᱨ ᱥᱮᱸᱜᱮᱞ, ᱟᱨ ᱡᱟᱦᱟᱸ ᱜᱮ ᱥᱮᱸᱜᱮᱞ ᱢᱮᱢᱵᱟᱨ ᱠᱚ ᱢᱮᱱᱟᱜ ᱠᱚᱣᱟ ᱠᱚ ᱵᱷᱮᱡᱟ ᱟᱠᱟᱫᱼᱟ, ᱵᱷᱮᱡᱟ ᱪᱮ ᱵᱚᱱ ᱨᱮᱡᱤᱥᱴᱨᱮᱥᱚᱱ ᱟᱠᱟᱱᱟ᱾ ᱟᱫᱚ ᱚᱸᱰᱮ ᱠᱷᱚᱱ 13 ᱦᱚᱲ ᱜᱮ ᱱᱩᱭ ᱢᱟᱹᱦᱱᱟᱹ ᱫᱚᱵᱚᱱ ᱵᱷᱮᱡᱟ ᱫᱟᱲᱮ ᱟᱠᱟᱫᱼᱟ᱾ ᱟᱵᱚᱣᱟᱜ ᱛᱟᱦᱮᱸ ᱠᱟᱱᱟ ᱱᱚᱣᱟ ᱢᱟᱹᱦᱱᱟᱹ 56,800 ᱨᱩᱯᱤᱭᱟ, ᱤᱱᱟᱹᱜ ᱛᱟᱦᱮᱸ ᱠᱟᱱᱟ ᱯᱷᱟᱱᱰ ᱨᱮ᱾ ᱟᱫᱚ ᱚᱱᱟ ᱛᱟᱞᱟ ᱠᱷᱚᱱ ᱟᱵᱚ ᱱᱚᱣᱟ 20 ᱡᱩᱞᱟᱭ ᱵᱚᱱ ᱵᱷᱮᱡᱟ ᱠᱮᱜᱼᱟ, ᱡᱟᱦᱟᱸ ᱡᱩᱢ ᱨᱮ ᱞᱟᱜᱟᱜ ᱠᱟᱱᱟ 7,200 ᱨᱩᱯᱤᱭᱟ᱾ ᱟᱫᱚ 7,200 ᱨᱩᱯᱤᱭᱟ 20 ᱡᱩᱞᱟᱭ ᱨᱮᱵᱚᱱ ᱵᱷᱮᱡᱟ ᱠᱮᱜᱼᱟ᱾ ᱟᱫᱚ ᱱᱤᱛᱚᱜ ᱟᱵᱚᱣᱟᱜ ᱯᱷᱟᱱᱰ ᱨᱮ ᱢᱮᱱᱟᱜᱼᱟ 49,600, 54,600᱾ ᱛᱚ 49,600 ᱨᱩᱯᱤᱭᱟ ᱟᱵᱚᱣᱟᱜ ᱢᱮᱱᱟᱜᱼᱟ ᱯᱷᱟᱱᱰ ᱨᱮ᱾ ᱟᱫᱚ ᱴᱷᱤᱠ ᱜᱮᱭᱟ, ᱱᱚᱣᱟ ᱛᱟᱞᱟ ᱠᱷᱚᱱ ᱟᱨᱦᱚᱸ ᱡᱟᱦᱟᱸ ᱜᱮ ᱚᱠᱚᱭ ᱠᱚᱯᱮ ᱵᱷᱮᱡᱟ ᱟᱠᱟᱫ ᱠᱷᱟᱱ ᱭᱟ ᱡᱟᱦᱟᱱᱟᱜ ᱚᱱᱠᱟᱱᱟᱜ ᱡᱩᱫᱤ ᱢᱮᱱᱟᱜ ᱠᱷᱟᱱ ᱟᱯᱮ ᱯᱮ ᱞᱟᱹᱭᱟ, ᱟᱨ ᱚᱱᱟ ᱤᱫᱤ ᱠᱟᱛᱮ ᱟᱵᱚ ᱡᱟᱱᱠᱟᱨᱤ ᱵᱚᱱ ᱦᱟᱛᱟᱣ ᱞᱮᱠᱷᱟᱱ ᱩᱱᱠᱩᱣᱟᱜ ᱠᱚᱵᱚᱱ ᱪᱟᱲᱦᱟᱣᱟ᱾ ᱟᱫᱚ ᱴᱷᱤᱠ ᱜᱮᱭᱟ, ᱢᱟ ᱤᱧ ᱯᱟᱦᱴᱟ ᱥᱮᱫ ᱠᱷᱚᱱ ᱫᱚ ᱱᱤᱛ ᱡᱚᱠᱷᱟᱱ ᱱᱤᱝᱠᱟᱹ ᱜᱮ ᱛᱟᱦᱮᱸ ᱠᱟᱱᱟ ᱥᱮᱸᱜᱮᱞ ᱯᱷᱟᱱᱰ᱾ ᱟᱫᱚ ᱥᱮᱸᱜᱮᱞ ᱯᱷᱟᱱᱰ ᱤᱫᱤ ᱠᱟᱛᱮ ᱢᱟ ᱱᱚᱣᱟ ᱪᱮᱛᱟᱱ ᱨᱮ ᱟᱵᱚ ᱡᱟᱦᱟᱸ ᱜᱮ ᱡᱳᱱᱟᱞ ᱦᱮᱰ ᱠᱚ ᱟᱯᱟᱱ ᱟᱹᱯᱤᱱ ᱮᱨᱤᱭᱟ ᱨᱮ ᱱᱚᱣᱟ ᱰᱷᱮᱨ ᱠᱷᱚᱱ ᱰᱷᱮᱨ ᱵᱚᱱ ᱵᱷᱮᱡᱟᱭᱟ᱾ ᱟᱨ ᱵᱞᱚᱠ ᱞᱮᱵᱮᱞ ᱫᱚ ᱡᱤᱨᱳ ᱜᱮᱭᱟ᱾ ᱟᱨ ᱟᱵᱚ ᱵᱞᱚᱠ ᱞᱮᱵᱮᱞ ᱵᱚᱱ ᱵᱷᱮᱡᱟ ᱞᱮᱠᱷᱟᱱ 1,000 ᱴᱟᱠᱟ ᱟᱹᱰᱤ ᱜᱟᱱ ᱴᱟᱠᱟ ᱦᱩᱱᱟᱹᱝ ᱦᱤᱡᱩᱜᱼᱟ᱾ ᱟᱫᱚ ᱱᱚᱣᱟ ᱪᱮᱛᱟᱱ ᱨᱮᱦᱚᱸ ᱵᱞᱚᱠ ᱞᱮᱵᱮᱞ ᱨᱮᱦᱚᱸ ᱟᱹᱰᱤ ᱜᱟᱱ ᱡᱤᱢᱟᱹ ᱫᱚ ᱢᱮᱱᱟᱜ ᱵᱚᱣᱟ, ᱞᱮᱠᱤᱱ ᱚᱱᱟ 1,000 ᱴᱟᱠᱟ ᱦᱚᱸ ᱵᱞᱚᱠ ᱠᱷᱚᱱ ᱵᱟᱵᱚᱱ ᱵᱷᱮᱡᱟ ᱫᱟᱲᱮᱭᱟᱜ ᱠᱟᱱᱟ᱾ ᱱᱚᱣᱟ ᱦᱚᱸ ᱟᱹᱰᱤ ᱢᱤᱫᱴᱟᱝ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱡᱮ ᱵᱞᱚᱠ ᱨᱮ 1000 ᱴᱟᱠᱟ ᱦᱚᱸ ᱵᱟᱵᱚᱱ ᱡᱚᱴᱟᱣ ᱫᱟᱲᱮᱭᱟᱜ ᱠᱟᱱᱟ᱾ ᱟᱫᱚ ᱚᱱᱟ ᱞᱮᱠᱟᱛᱮ ᱱᱚᱣᱟ ᱪᱮᱛᱟᱱ ᱨᱮ ᱟᱵᱚ ᱯᱨᱚᱛᱮᱠ ᱵᱞᱚᱠ ᱠᱷᱚᱱ ᱢᱟ ᱵᱚᱱ ᱪᱮᱥᱴᱟᱭᱟ᱾ ᱟᱨ ᱱᱚᱣᱟ ᱦᱚᱸ ᱟᱹᱰᱤ ᱫᱷᱟᱣ ᱪᱷᱩᱴᱭᱟᱹᱨ ᱟᱠᱟᱱ ᱜᱮᱭᱟ ᱵᱞᱚᱠ ᱞᱮᱵᱮᱞ ᱨᱮᱭᱟᱜ᱾ ᱟᱫᱚ ᱚᱱᱟ ᱠᱚ ᱛᱷᱚᱲᱟ ᱵᱚᱱ ᱫᱷᱮᱭᱟᱱᱟ᱾ ᱟᱨ ᱴᱟᱠᱟ ᱤᱫᱤ ᱠᱟᱛᱮ ᱱᱚᱜᱼᱚᱭ ᱟᱹᱰᱤ ᱜᱟᱱ ᱞᱮᱠᱟᱱᱟᱜ ᱠᱳᱨᱴ ᱠᱟᱪᱷᱟᱹᱨᱤ, ᱚᱱᱠᱟ ᱜᱮ ᱟᱨᱦᱚᱸ ᱪᱮᱫ ᱮᱢᱟᱨᱡᱮᱱᱥᱤ ᱯᱟᱲᱟᱜᱼᱟ, ᱟᱨ ᱱᱚᱰᱮ ᱠᱷᱚᱱ ᱟᱵᱚ ᱟᱹᱰᱤ ᱜᱟᱱ ᱴᱟᱠᱟ ᱛᱮ ᱠᱟᱹᱢᱤ ᱠᱚ ᱦᱩᱭ ᱫᱟᱲᱮᱭᱟᱜᱼᱟ᱾ ᱟᱫᱚ ᱚᱱᱟ ᱤᱫᱤ ᱠᱟᱛᱮ ᱯᱷᱟᱱᱰ ᱪᱮᱛᱟᱱ ᱨᱮᱵᱚᱱ ᱫᱷᱮᱭᱟᱱᱟ᱾ ᱛᱚ ᱴᱷᱤᱠ ᱜᱮᱭᱟ, ᱢᱟ ᱤᱧ ᱯᱟᱦᱴᱟ ᱥᱮᱫ ᱱᱤᱛ ᱡᱚᱠᱷᱟ ᱫᱚ ᱱᱤᱝᱠᱟᱹ ᱜᱮ᱾ ᱢᱟ ᱥᱟᱱᱟᱢ ᱠᱚ ᱡᱚᱦᱟᱨ᱾ ᱱᱤᱛᱚᱜ ᱡᱩᱢ ᱨᱮᱵᱚ ᱥᱮᱞᱮᱫ ᱟᱠᱟᱱ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱜᱚᱢᱠᱮ ᱠᱚ ᱤᱧ ᱥᱮᱫ ᱠᱷᱚᱱ ᱥᱮᱸᱜᱮᱞ ᱡᱚᱦᱟᱨ᱾ ᱤᱧ ᱥᱚᱦᱚᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱟᱫᱚ ᱵᱤᱢᱚ ᱜᱚᱢᱠᱮ, ᱡᱟᱦᱟᱸ ᱠᱟᱞᱤᱫᱟᱥ ᱧᱩᱛᱩᱢ ᱛᱮ ᱵᱷᱮᱡᱟᱣ ᱟᱠᱟᱱᱟ, ᱟᱫᱚ ᱚᱱᱟ ᱫᱚ ᱤᱧ ᱴᱷᱮᱱ ᱡᱟᱦᱟᱸ ᱨᱮᱠᱚᱨᱰ ᱢᱮᱱᱟᱜ ᱞᱮᱠᱟᱛᱮ, ᱟᱵᱚ ᱟᱥᱟᱢ ᱨᱮᱭᱟᱜ ᱛᱟᱢᱩᱞᱯᱩᱨ ᱡᱤᱞᱟ ᱠᱷᱚᱱ ᱥᱮᱸᱜᱮᱞ ᱢᱚᱦᱤᱞᱟ ᱢᱳᱨᱪᱟ ᱨᱤᱱᱤᱡ ᱯᱨᱮᱥᱤᱰᱮᱱᱴ ᱛᱟᱵᱚᱱ ᱯᱨᱚᱢᱤᱞᱟ ᱴᱩᱰᱩ, ᱛᱟᱢᱩᱞᱯᱩᱨ ᱵᱞᱚᱠ ᱟᱨ ᱱᱟᱜᱽᱨᱤᱡᱩᱞᱤ ᱵᱞᱚᱠ ᱨᱮᱭᱟᱜ ᱢᱤᱢᱤᱫ ᱦᱟᱡᱟᱨᱮ ᱵᱷᱮᱡᱟᱣ ᱟᱠᱟᱫᱼᱟ᱾ ᱚᱱᱟ ᱫᱚ ᱚᱱᱟ ᱠᱟᱱᱟ ᱜᱚᱢᱠᱮ᱾ ᱟᱪᱪᱷᱟ, ᱟᱯᱮ ᱢᱤᱫ ᱱᱚᱰᱮ᱾ ᱚᱠᱟ ᱵᱞᱚᱠ ᱮᱢ ᱢᱮᱱ ᱠᱮᱜᱼᱟ? ᱛᱟᱢᱩᱞᱯᱩᱨ ᱡᱤᱞᱟ ᱨᱮᱭᱟᱜ ᱛᱟᱢᱩᱞᱯᱩᱨ ᱵᱞᱚᱠ᱾ ᱟᱪᱪᱷᱟ, ᱛᱟᱢᱩᱞᱯᱩᱨ ᱵᱞᱚᱠ, ᱦᱮᱸ᱾ ᱟᱨ ᱱᱟᱜᱽᱨᱤᱡᱩᱞᱤ ᱵᱞᱚᱠ᱾ ᱴᱷᱤᱠ ᱜᱮᱭᱟ᱾ ᱟᱫᱚ ᱱᱚᱝᱠᱟᱱᱟᱜ ᱠᱚᱫᱚ ᱣᱟᱴᱥᱮᱯ ᱠᱚᱛᱮ ᱦᱚᱸ ᱵᱷᱮᱡᱟᱭ ᱯᱮ, ᱟᱨ ᱤᱧ ᱯᱮ ᱵᱟᱲᱟᱭ ᱦᱚᱪᱚᱧ ᱠᱷᱟᱱ, ᱮᱱᱠᱷᱟᱱ ᱚᱱᱟ ᱴᱷᱟᱹᱣᱠᱟᱹᱜᱼᱟ᱾ ᱟᱫᱚ ᱴᱷᱤᱠ ᱜᱮᱭᱟ, ᱱᱤᱛᱚᱜ ᱵᱟᱲᱟᱭᱮᱱᱟ᱾ ᱦᱳᱭ, ᱴᱷᱤᱠ ᱜᱮᱭᱟ ᱜᱚᱢᱠᱮ᱾ ᱯᱨᱚᱢᱤᱞᱟᱭ ᱵᱷᱮᱡᱟ ᱟᱠᱟᱫ᱾ ᱴᱷᱤᱠ ᱜᱮᱭᱟ, ᱢᱟ ᱟᱹᱰᱤ ᱥᱟᱨᱦᱟᱣ᱾ ᱦᱳᱭ, ᱡᱚᱦᱟᱨ᱾ ᱦᱚᱸ, ᱴᱷᱤᱠ᱾